ᱦᱟᱱᱟ ᱜᱮᱡᱮᱨ ᱮᱱᱟ᱾ ᱪᱚᱞᱚ, ᱪᱚᱞᱚ, ᱛᱟᱦᱮᱸ ᱦᱚᱪᱚᱱᱤᱡ᱾ ᱚᱱᱟ ᱫᱚ ᱩᱱᱟᱹᱜ ᱪᱮᱦᱨᱟ ᱵᱟᱝ᱾ ᱤᱭᱟᱹ ᱢᱟ ᱴᱷᱮᱞᱟᱣ ᱢᱮ᱾ ᱦᱟᱯᱮ, ᱟᱫ ᱠᱮᱫ ᱫᱚ᱾ ᱟᱫ ᱠᱮᱫ ᱩᱱᱤ, ᱟᱫ ᱠᱮᱫ ᱢᱤᱫ ᱴᱷᱮᱞᱟᱣ ᱨᱮᱜᱮ ᱚᱰᱚᱠ ᱫᱚ᱾ ᱪᱮᱫ ᱞᱮᱠᱟ? ᱞᱚᱜᱚᱱ, ᱞᱚᱜᱚᱱ, ᱞᱚᱜᱚᱱ ᱨᱮᱰᱤᱜ ᱢᱮ, ᱞᱚᱜᱚᱱ ᱨᱮᱰᱤᱜ ᱢᱮ᱾ ᱪᱮᱫ ᱤᱧ ᱨᱮᱰᱤᱜᱼᱟ? ᱱᱤᱝᱠᱟᱹ ᱛᱮᱜᱮᱧ ᱪᱟᱞᱟᱜ ᱞᱟᱹᱜᱤᱫ᱾ ᱪᱚ, ᱪᱚ, ᱛᱟᱦᱞᱮ ᱪᱚ᱾ ᱱᱚᱣᱟ ᱵᱳᱛᱚᱞ ᱨᱮᱜᱮ ᱞᱟᱝ ᱥᱟᱢᱵᱟᱣᱟ᱾ ᱦᱮᱴ, ᱱᱚᱣᱟ ᱵᱳᱛᱚᱞ ᱟᱨᱚ ᱥᱚᱣᱟ ᱦᱟᱸᱜ᱾ ᱥᱟᱯᱷᱟ ᱦᱩᱭᱩᱜᱼᱟ᱾ ᱟᱪᱪᱷᱟ, ᱴᱷᱤᱠ ᱜᱮᱭᱟ ᱛᱚᱵᱮ᱾ ᱛᱮᱦᱮᱧ ᱫᱚ ᱢᱤᱫ ᱦᱚᱲ ᱟᱹᱰᱤ ᱡᱳᱨ ᱜᱮ ᱛᱚᱣᱟ ᱧᱩ ᱥᱟᱱᱟᱭᱮ ᱠᱟᱱᱟ, ᱛᱚ ᱚᱱᱟ ᱠᱷᱟᱹᱛᱤᱨ ᱵᱟᱱᱟ ᱦᱚᱲ ᱜᱮᱞᱤᱧ ᱪᱟᱞᱟᱜ ᱠᱟᱱᱟ ᱛᱚᱣᱟ ᱟᱹᱜᱩ᱾ ᱮᱠᱪᱩᱭᱮᱞᱤ ᱱᱩᱭ ᱟᱹᱰᱤ ᱫᱤᱱ ᱠᱷᱚᱱᱮ ᱞᱟᱹᱭᱮᱫ ᱛᱟᱦᱮᱱᱟ ᱠᱤ ᱠᱷᱤᱨᱤᱧ ᱵᱮᱱᱟᱣᱟ, ᱠᱷᱤᱨᱤᱧ ᱵᱮᱱᱟᱣᱟ, ᱛᱚ ᱛᱚᱣᱟ ᱜᱮ ᱵᱟᱹᱧ ᱟᱹᱜᱩᱣᱟᱭ ᱠᱟᱱ ᱛᱟᱦᱮᱱᱟ᱾ ᱢᱟᱱᱮ ᱰᱮᱞᱤ ᱜᱤᱧ ᱦᱤᱲᱤᱧ ᱛᱟᱦᱮᱱᱟ, ᱚᱱᱟ ᱠᱷᱟᱹᱛᱤᱨ ᱛᱮ ᱤᱧ ᱵᱟᱹᱧ ᱟᱹᱜᱩᱭ ᱛᱟᱦᱮᱱᱟ᱾ ᱛᱚ ᱛᱮᱦᱮᱧ ᱫᱚ ᱵᱮᱥᱤ ᱜᱮ ᱫᱷᱟᱨᱟ ᱜᱮ ᱞᱟᱹᱭ ᱠᱮᱜᱼᱟᱭ, ᱛᱚ ᱪᱚᱞᱚ ᱛᱚ ᱯᱷᱤᱨ ᱪᱟᱞᱟᱣ ᱞᱮᱱ ᱜᱮᱵᱚᱱ᱾ ᱮ ᱵᱩᱲᱦᱤ, ᱟᱹᱰᱤ ᱡᱳᱨᱮᱢ ᱠᱩᱠᱩᱡ ᱵᱟᱲᱟᱜ ᱠᱟᱱ ᱛᱟᱦᱮᱱᱟ᱾ ᱚᱠᱟ ᱠᱚᱨᱮ ᱪᱚᱝ ᱯᱷᱳᱴᱳᱧ ᱞᱟᱹᱜᱤᱫ ᱟᱹᱲᱤᱥ ᱜᱮ᱾ ᱦᱮᱸ, ᱟᱫᱚ ᱪᱮᱦᱨᱟ ᱫᱚ ᱵᱟᱢ ᱧᱮᱞᱚᱜ ᱠᱟᱱ ᱛᱮ? ᱦᱮᱸ ᱪᱚ᱾ ᱦᱮᱸ? ᱱᱩᱭ ᱛᱟᱨᱟ ᱤᱧ ᱜᱚᱲᱚᱢ ᱵᱩᱲᱦᱤ ᱧᱮᱞᱮ ᱯᱮ᱾ ᱦᱮᱸ᱾ ᱠᱩᱲᱤ ᱜᱮ, ᱱᱩᱭᱟᱜ ᱯᱷᱩᱨᱛᱤ ᱠᱚ ᱧᱮᱞ ᱛᱟᱭᱟ ᱵᱟᱝ, ᱠᱷᱟᱹᱞᱤ ᱥᱟᱡᱟᱜ ᱟᱭ ᱫᱚᱢᱮ ᱦᱟᱸᱜ᱾ ᱟᱫᱚ ᱜᱚᱲᱚᱢ ᱵᱩᱲᱦᱤ ᱜᱮ᱾ ᱟᱫᱚ ᱱᱟᱹᱛᱤ ᱯᱩᱛᱤ ᱠᱚ ᱦᱟᱨᱟᱭᱮᱱ ᱛᱤᱧ᱾ ᱟᱨ ᱤᱧ ᱵᱩᱲᱦᱤ ᱡᱚᱵ ᱛᱚᱠ, ᱢᱟᱱᱮ, ᱡᱟᱦᱟᱸ ᱛᱤᱥ ᱠᱷᱚᱱ ᱯᱟᱞᱟᱝᱠ ᱨᱮ ᱜᱤᱛᱤᱡ ᱠᱟᱱᱟᱭ ᱥᱮ, ᱢᱟᱱᱮ, ᱵᱮᱨᱮᱫ ᱜᱮ ᱵᱟᱭ ᱵᱮᱨᱮᱫ ᱠᱟᱱᱟ᱾ ᱥᱟᱹᱨᱤ ᱠᱟᱛᱷᱟ ᱠᱟᱱᱟ᱾ ᱵᱟᱝ ᱵᱩᱲᱦᱤ? ᱦᱮᱸ᱾ ᱦᱳᱭ ᱵᱮᱴᱟ᱾ ᱮ ᱵᱮᱴᱟ, ᱯᱟᱹᱦᱤᱞ ᱫᱚ ᱨᱮᱸᱜᱮᱡ ᱫᱚ ᱞᱩᱜᱽᱲᱤ ᱫᱚ ᱚᱠᱟᱨᱮᱢ ᱧᱟᱢᱟ, ᱯᱟᱨᱠᱚᱢ ᱪᱷᱟᱰᱟ᱾ ᱦᱳᱭ, ᱦᱳᱭ, ᱦᱳᱭ᱾ ᱟᱫᱚ ᱱᱮᱛᱟᱨ ᱫᱚ ᱜᱤᱫᱽᱨᱟᱹ ᱠᱚᱠᱚ ᱦᱟᱨᱟᱭᱮᱱ ᱛᱤᱧᱟ᱾ ᱴᱷᱤᱠ ᱜᱮᱭᱟ, ᱪᱟᱞᱟᱣ ᱞᱮᱱ ᱜᱮᱞᱤᱧ᱾ ᱵᱟᱝ, ᱵᱤᱱᱟᱹ ᱯᱩᱭᱥᱟᱹ ᱛᱮᱜᱮ᱾ 30 ᱴᱟᱠᱟ ᱵᱟᱠᱷᱟᱱ 20 ᱴᱟᱠᱟ ᱟᱹᱜᱩᱭ ᱢᱮ᱾ ᱟᱹᱜᱩᱭᱟ, ᱚᱠᱟ ᱯᱩᱭᱥᱟᱹᱭ ᱦᱤᱲᱤᱧᱟ, ᱪᱤᱞᱤ ᱦᱚᱲ ᱭᱟ ᱟᱢ ᱫᱚ? ᱦᱳᱭ, ᱚᱱᱟ ᱨᱮᱫᱚ ᱦᱚᱞᱟ ᱯᱷᱩᱞ ᱴᱟᱝᱠᱤᱧ ᱰᱟᱞᱟᱣ ᱠᱟᱜᱼᱟ᱾ ᱪᱤᱠᱟᱹᱜᱼᱟ? ᱫᱷᱟᱠᱟᱲ ᱫᱷᱩᱠᱩᱲ᱾ ᱵᱚᱠᱟ, ᱯᱩᱭᱥᱟᱹ ᱥᱟᱢᱵᱟᱣ ᱢᱮ᱾ ᱰᱷᱚᱯᱯᱟ ᱜᱮᱭᱟᱢ ᱥᱟᱵ ᱦᱚᱪᱚᱧ ᱠᱟᱱ ᱫᱚ᱾ ᱚᱱᱟ ᱡᱷᱚᱞᱟ ᱨᱮ ᱪᱮᱫ ᱪᱤᱠᱟᱹ ᱢᱮᱱᱟᱜᱼᱟ? ᱠᱷᱤᱨ ᱵᱮᱱᱟᱣ ᱥᱟᱢᱟᱱ᱾ ᱟᱫᱚ ᱠᱷᱤᱨ ᱫᱚ ᱯᱚᱨᱮ ᱛᱮᱵᱚᱱ ᱵᱮᱱᱟᱣᱟ᱾ ᱛᱮᱦᱮᱧ ᱚᱸᱰᱮ ᱛᱚᱣᱟ ᱞᱤᱧ ᱠᱚᱭᱮᱫ ᱠᱚᱣᱟ ᱦᱟᱸᱜ᱾ ᱟᱫᱚ ᱦᱚᱨ ᱛᱮᱞᱤᱧ ᱪᱟᱞᱟᱜ ᱠᱟᱱᱟ, ᱦᱮᱸ? ᱟᱫᱚ ᱵᱟᱹᱦᱩ ᱫᱚᱧ ᱢᱮᱛᱟᱭ ᱠᱟᱱᱟ, "ᱢᱟ ᱠᱩᱞᱤᱭᱮ ᱢᱮ ᱢᱤᱫ ᱦᱚᱲ᱾" ᱟᱫᱚ ᱩᱱᱤ ᱫᱚ ᱵᱟᱭ ᱠᱩᱞᱤ ᱞᱮᱫᱮᱭᱟ, ᱦᱮᱸ? ᱟᱨ ᱩᱱᱤ ᱴᱷᱮᱱ ᱜᱮ ᱛᱚᱣᱟ ᱢᱮᱱᱟᱜᱼᱟ᱾ ᱦᱤᱡᱩᱜ ᱡᱚᱠᱷᱚᱡ ᱫᱚ ᱠᱩᱞᱤ ᱦᱩᱭᱮᱱ ᱜᱮᱭᱟ᱾ ᱟᱢᱟᱨ ᱴᱷᱮᱡ ᱟᱪᱷᱮ᱾ ᱚ, ᱚᱱᱟ ᱫᱚ ᱩᱱᱤ ᱜᱤᱫᱽᱨᱟᱹ ᱦᱚᱸ ᱵᱟᱭ ᱵᱩᱡᱷᱟᱹᱣᱮᱫ ᱛᱟᱦᱮᱱᱟ᱾ ᱵᱟᱲᱟᱭᱟᱢ ᱱᱚᱛᱮᱱᱟᱜ? ᱱᱚᱛᱮ ᱫᱚ ᱩᱲᱤᱭᱟᱹ ᱢᱮᱥᱟ ᱠᱚ ᱤᱭᱟᱹ᱾ ᱦᱳᱭ, ᱩᱲᱤᱭᱟᱹ ᱢᱮᱥᱟ, ᱦᱳᱭ, ᱦᱳᱭ᱾ ᱟᱢᱟᱨ ᱠᱟᱨ ᱴᱷᱮᱡ ᱟᱪᱷᱮ᱾ ᱛᱮᱦᱮᱧ ᱫᱚ ᱵᱚᱸᱜᱟ ᱦᱩᱭᱮᱱ ᱛᱤᱧᱟ ᱤᱧᱟᱹᱜ᱾ ᱛᱮᱦᱮᱧ ᱫᱚ ᱥᱚᱨᱚᱥᱚᱛᱤ ᱯᱩᱡᱟᱹ ᱠᱟᱱ ᱫᱚ᱾ ᱴᱷᱤᱠ᱾ ᱧᱮᱞ ᱢᱮ, ᱧᱮᱞ ᱢᱮ, ᱧᱮᱞ ᱢᱮ᱾ ᱧᱮᱞ ᱢᱮ, ᱧᱮᱞ ᱢᱮ᱾ ᱪᱷᱟᱠᱟᱣ ᱵᱤᱱ᱾ ᱫᱚᱢᱮ ᱨᱮᱭᱟᱲ ᱠᱟᱱᱟ᱾ ᱫᱚᱢᱮ ᱨᱮᱭᱟᱲ ᱠᱟᱱᱟ᱾ ᱢᱟᱥᱮ ᱴᱮᱥᱴ ᱢᱮ᱾ ᱤᱭᱟᱹ ᱧᱚᱜ ᱜᱮᱭᱟ, ᱩᱱᱟᱹᱜ ᱫᱚ ᱵᱟᱝ ᱵᱤᱞᱤ ᱠᱟᱱᱟ᱾ ᱫᱮᱥᱮ ᱤᱧ ᱢᱤᱫᱴᱟᱝ᱾ ᱡᱚᱢ ᱛᱮᱜᱮ ᱪᱟᱵᱟᱭᱮᱱᱟ ᱛᱚ᱾ ᱟᱪᱪᱷᱟ ᱵᱟ ᱵᱩᱰᱷᱤ, ᱢᱟᱥᱮ, ᱢᱟᱥᱮ ᱵᱩᱰᱷᱤ᱾ ᱪᱮᱫ ᱞᱮᱠᱟᱢ ᱵᱩᱡᱷᱟᱹᱣ ᱠᱮᱜᱼᱟ? ᱟᱫᱚ ᱯᱩᱴᱩ ᱨᱮᱫᱚ ᱩᱱᱟᱹᱜ ᱰᱷᱮᱨ ᱱᱟᱨᱤᱭᱚᱞ ᱫᱚ ᱵᱟᱭ ᱫᱚᱨᱠᱟᱨᱚᱜ ᱫᱚ᱾ ᱯᱩᱴᱩ ᱨᱮᱫᱚ ᱠᱟᱹᱡ ᱛᱟᱞᱟᱝ ᱫᱚᱨᱠᱟᱨᱚᱜᱼᱟ᱾ ᱫᱚᱢᱮ ᱥᱤᱵᱤᱞᱟ᱾ ᱵᱟᱭ ᱦᱮᱲᱮᱢᱟ ᱱᱚᱣᱟ ᱫᱚ᱾ ᱫᱚᱢᱮ ᱥᱤᱵᱤᱞᱟ ᱵᱟ? ᱵᱟᱭ ᱦᱮᱲᱮᱢᱟ᱾ ᱩᱱᱟᱹᱜ ᱵᱟᱝ ᱦᱮᱲᱮᱢᱟ, ᱟᱹᱨᱩᱵ ᱠᱮᱫ ᱫᱚᱵᱤᱱ ᱛᱚ᱾ ᱱᱚᱣᱟ ᱫᱚ ᱩᱱᱟᱹᱜ ᱵᱟᱝ ᱥᱤᱵᱤᱞᱟ᱾ ᱥᱤᱵᱤᱞ ᱜᱮᱫᱚ᱾ ᱚ᱾ ᱢᱟᱱᱮ ᱦᱟᱱᱟ ᱫᱚ ᱫᱚᱦᱚ ᱠᱟᱜ ᱢᱮ, ᱦᱟᱱᱟ ᱫᱚ᱾ ᱛᱚ ᱤᱭᱟᱹ ᱠᱚᱢ ᱠᱟᱜ ᱢᱮ᱾ ᱭᱟ, ᱦᱩᱰᱤᱧ ᱦᱩᱰᱤᱧ ᱮᱢ ᱜᱮᱫ ᱫᱟ? ᱠᱷᱤᱨ ᱞᱟᱜᱟᱜ ᱱᱚᱣᱟ ᱫᱚ᱾ ᱱᱤᱭᱟᱹ ᱠᱚᱜᱮ ᱥᱮ? ᱛᱚ ᱛᱮᱦᱮᱧ ᱟᱞᱮ ᱢᱤᱫᱴᱟᱝ ᱥᱟᱣᱩᱛᱷ ᱤᱱᱰᱤᱭᱟᱱ ᱵᱨᱮᱠᱯᱷᱟᱥᱴ ᱞᱮ ᱵᱮᱱᱟᱣ ᱮᱫᱟ᱾ ᱛᱚ ᱚᱱᱟ ᱨᱮᱭᱟᱜ ᱵᱮᱱᱟᱣ ᱨᱮᱭᱟᱜ, ᱚᱱᱟ ᱪᱮᱫ ᱠᱚ ᱞᱟᱹᱭᱟ? ᱵᱟᱨᱛᱟᱱ᱾ ᱵᱮᱱᱟᱣ ᱨᱮᱭᱟᱜ ᱵᱟᱨᱛᱟᱱ ᱫᱚ ᱱᱚᱣᱟ ᱠᱟᱱᱟ᱾ ᱟᱨ ᱚᱱᱟ ᱰᱤᱥ ᱨᱮᱭᱟᱜ ᱧᱩᱛᱩᱢ ᱫᱚ ᱠᱟᱱᱟ ᱯᱩᱴᱴᱩ᱾ ᱯᱩᱴᱴᱩ ᱠᱚ ᱞᱟᱹᱭᱟ ᱥᱮ? ᱦᱳᱭ, ᱯᱩᱴᱴᱩ᱾ ᱱᱚᱣᱟ ᱨᱤᱱᱤᱡ ᱰᱟᱭᱨᱮᱠᱴᱚᱨ ᱫᱚ ᱱᱚᱛᱮ ᱨᱮ ᱢᱮᱱᱟᱭᱟ᱾ ᱵᱟᱵᱟ ᱦᱚᱲ, ᱤᱧ ᱵᱟᱵᱟ᱾ ᱩᱱᱤᱜᱮ ᱱᱚᱣᱟ ᱥᱟᱢᱟᱱ ᱠᱚᱫᱚᱭ ᱟᱹᱜᱩ ᱟᱠᱟᱫ ᱞᱮᱭᱟ ᱠᱤ ᱚᱱᱛᱮᱱᱟᱜ ᱛᱮᱦᱮᱧ ᱫᱚ ᱰᱤᱥ ᱤᱧ ᱡᱚᱢ ᱦᱚᱪᱚ ᱯᱮᱭᱟ᱾ ᱟᱨ ᱡᱟᱦᱟᱸ ᱱᱚᱣᱟ ᱫᱚ ᱦᱚᱞᱚᱝ, ᱦᱚᱞᱚᱝ ᱡᱟᱦᱟᱸ ᱢᱮᱱᱟᱜᱼᱟ, ᱚᱱᱟ ᱫᱚ ᱞᱚᱞᱚ ᱫᱟᱜ ᱛᱮ ᱥᱤᱯᱤ ᱦᱩᱭᱩᱜᱼᱟ᱾ ᱟᱨ ᱪᱮᱫ ᱦᱚᱸ ᱵᱟᱝᱜᱮ, ᱞᱚᱞᱚ ᱫᱟᱜ ᱛᱮ ᱥᱤᱯᱤ ᱦᱩᱭᱩᱜᱼᱟ ᱟᱨ ᱱᱟᱨᱤᱭᱮᱞ ᱫᱚᱨᱠᱟᱨᱚᱜᱼᱟ᱾ ᱟᱨ ᱥᱟᱣᱩᱛᱷ ᱤᱱᱰᱤᱭᱟᱱ ᱨᱮᱫᱚ ᱵᱟᱲᱟᱭ ᱜᱮᱭᱟ ᱯᱮ, ᱱᱟᱨᱤᱭᱮᱞ ᱫᱚ ᱟᱫᱷᱤᱠ ᱢᱟᱛᱨᱟ ᱨᱮ ᱧᱟᱢᱚᱜᱼᱟ᱾ ᱛᱚ ᱚᱱᱟ ᱠᱷᱟᱹᱛᱤᱨ ᱛᱮ ᱛᱮᱦᱮᱧ ᱡᱚᱛᱚ ᱦᱚᱲᱤᱧ ᱫᱮᱠᱷᱟᱣ ᱯᱮ ᱛᱟᱵᱚᱱᱟ ᱡᱮ ᱯᱩᱴᱴᱩ ᱪᱮᱫ ᱞᱮᱠᱟ ᱠᱚ ᱵᱮᱱᱟᱣᱟ᱾ ᱟᱨ ᱟᱹᱰᱤ ᱥᱤᱢᱯᱚᱞ ᱜᱮᱭᱟ, ᱪᱮᱫ ᱦᱚᱸ ᱵᱟᱝ ᱪᱤᱠᱟᱹ ᱦᱩᱭᱩᱜᱼᱟ᱾ ᱧᱮᱞ ᱛᱟᱵᱚᱱ ᱯᱮ ᱞᱟᱦᱟ ᱥᱮᱱ᱾ ᱢᱟᱭᱟ, ᱪᱮᱫ ᱞᱮᱠᱟ ᱨᱮᱥᱤᱯᱤ ᱦᱩᱭᱩᱜᱼᱟ? ᱢᱤᱫ ᱫᱷᱟᱣ ᱪᱩᱯᱩ ᱞᱮᱠᱷᱟᱱ ᱜᱮ ᱰᱩᱸᱵᱩᱜ ᱵᱮᱱᱟᱜ ᱢᱟ, ᱢᱟᱱᱮ ᱵᱩᱨᱩᱭ ᱵᱩᱨᱩᱭ᱾ ᱩᱱ ᱨᱮᱫᱚ ᱵᱟᱝ᱾ ᱠᱚᱢ ᱥᱮ ᱢᱤᱫ ᱰᱚᱸᱰᱮᱠ ᱠᱟᱛᱮ 10 ᱢᱤᱱᱤᱴ᱾ ᱠᱟᱹᱡ ᱛᱟᱞᱟᱝ ᱫᱟᱜ, ᱢᱟᱱᱮ 25%, ᱱᱚᱣᱟ 5 ᱞᱤᱴᱟᱨ ᱣᱟᱞᱟ ᱯᱨᱮᱥᱟᱨ ᱠᱩᱠᱟᱨ ᱨᱮ 25% ᱫᱟᱜ ᱯᱮᱨᱮᱡ ᱠᱟᱛᱮ ᱞᱚᱞᱚ ᱦᱩᱭᱩᱜᱼᱟ᱾ ᱜᱨᱟᱭᱱᱰᱟᱨ ᱞᱮ ᱤᱭᱩᱡᱽ ᱮᱫᱟ ᱱᱚᱣᱟ ᱜᱩᱸᱰᱟᱹ ᱞᱟᱹᱜᱤᱫ ᱛᱮ᱾ ᱚᱱᱠᱟ ᱫᱚ ᱥᱟᱣᱩᱛᱷ ᱨᱮᱫᱚ ᱱᱚᱣᱟ ᱠᱚᱫᱚ ᱵᱟᱠᱚ ᱤᱭᱩᱡᱟ, ᱚᱱᱛᱮᱱᱟᱜ ᱫᱚ ᱨᱟᱵᱩᱲ ᱥᱤᱥᱴᱮᱢ ᱢᱤᱫᱴᱟᱝ ᱛᱟᱦᱮᱱᱟ, ᱡᱚ ᱠᱤ ᱟᱡ ᱛᱮᱜᱮ ᱤᱭᱟᱹ ᱦᱩᱰᱤᱧ ᱦᱩᱰᱤᱧ ᱠᱟᱛᱮ ᱩᱰᱩᱠᱚᱜᱼᱟ᱾ ᱠᱷᱟᱭᱚᱜ ᱞᱮᱠᱟᱱᱟᱜ ᱢᱮᱱᱟᱜᱼᱟ, ᱛᱟᱠᱤ ᱜᱩᱸᱰᱟᱹ ᱜᱩᱸᱰᱟᱹ ᱧᱚᱜ ᱠᱟᱛᱮ ᱜᱮ ᱩᱰᱩᱠᱚᱜᱼᱟ᱾ ᱟᱫᱚ ᱟᱞᱮ ᱴᱷᱮᱱ ᱫᱚ ᱱᱚᱰᱮ ᱚᱱᱠᱟᱱ ᱡᱤᱱᱤᱥ ᱵᱟᱹᱱᱩᱜ ᱠᱷᱟᱹᱛᱤᱨ ᱛᱮ ᱜᱨᱟᱭᱱᱰᱤᱝ ᱨᱮᱞᱮ ᱜᱩᱸᱰᱟᱹᱭᱮᱫᱟ᱾ ᱟᱨ ᱱᱚᱛᱮ ᱨᱮ ᱢᱟ ᱞᱟᱜᱟᱣ ᱢᱮ᱾ ᱱᱚᱣᱟ ᱨᱮᱭᱟᱜ ᱫᱚ? ᱚ, ᱯᱞᱮᱴ᱾ ᱮ, ᱥᱩᱢᱤᱨ, ᱫᱚ ᱦᱟᱸᱰᱮ ᱟᱹᱜᱩᱭ ᱢᱮ ᱫᱟᱫᱟ᱾ ᱤᱱᱟᱹᱜᱮ ᱠᱟᱹᱢᱤ᱾ ᱵᱷᱤᱛᱤᱨ ᱥᱮᱱ ᱠᱚ ᱥᱟᱢᱵᱟᱭᱮᱱᱟ ᱯᱩᱨᱟᱹ᱾ ᱦᱮᱸ, ᱵᱷᱤᱛᱤᱨ ᱥᱮᱱ ᱠᱚ ᱥᱟᱢᱵᱟᱭᱮᱱᱟ ᱯᱩᱨᱟᱹ᱾ ᱛᱤᱱᱟᱹᱜ ᱱᱟᱨᱤᱭᱮᱞ ᱢᱟᱲᱟᱝ ᱨᱮ ᱵᱤᱪ ᱨᱮ᱾ ᱟᱨ ᱢᱩᱪᱟᱹᱫ ᱨᱮ ᱢᱤᱫ ᱫᱷᱟᱣ ᱵᱟᱝ? ᱱᱚᱝᱠᱟ ᱵᱮᱱᱟᱜᱼᱟ ᱛᱟᱦᱞᱮ ᱵᱟᱝ? ᱱᱚᱣᱟ ᱱᱤᱛᱚᱜ ᱛᱚ ᱱᱚᱝᱠᱟ ᱯᱩᱴᱴᱩ ᱠᱚ ᱵᱮᱱᱟᱣᱟ, ᱡᱚᱠᱷᱚᱱ ᱤᱥᱤᱱᱚᱜᱼᱟ, ᱛᱚ ᱱᱚᱰᱮ ᱠᱷᱚᱱ ᱫᱷᱩᱣᱟᱹ ᱜᱮ ᱩᱰᱩᱠᱚᱜᱼᱟ, ᱯᱩᱨᱟᱹ ᱯᱩᱸᱰ ᱜᱮ ᱦᱟᱸᱜ᱾ ᱛᱚ ᱚᱱᱟ ᱦᱚᱸᱧ ᱫᱮᱠᱷᱟᱣ ᱯᱮ ᱛᱟᱵᱚᱱᱟ ᱢᱤᱫ ᱜᱷᱟᱹᱲᱤᱡ ᱯᱚᱨᱮ᱾ ᱢᱟᱥᱮ, ᱢᱟᱥᱮ, ᱨᱟᱲᱟᱭ ᱵᱮᱱ᱾ ᱢᱤᱫᱴᱟᱝ ᱨᱚᱦᱚᱸ ᱟᱞᱚ ᱠᱚ ᱟᱵᱚᱜ ᱢᱟ ᱚᱸᱰᱮ, ᱵᱩᱡᱷᱟᱹᱣ ᱠᱮᱜᱼᱟᱢ? ᱱᱚᱣᱟ ᱡᱟᱦᱟᱸ ᱯᱮ ᱧᱮᱞ ᱠᱮᱜᱼᱟ, ᱚᱱᱟ ᱫᱚᱠᱚ ᱞᱟᱹᱭᱟ ᱯᱩᱴᱴᱩ᱾ ᱚᱱᱟ ᱫᱚ ᱥᱟᱣᱩᱛᱷ ᱤᱱᱰᱤᱭᱟᱱ ᱰᱤᱥ ᱠᱟᱱᱟ᱾ ᱟᱨ ᱢᱤᱫ ᱫᱷᱟᱣ ᱞᱮ ᱵᱮᱱᱟᱣ ᱮᱫᱟ, ᱪᱤᱠᱟᱹᱛᱮ ᱟᱨ ᱠᱟᱹᱡ ᱵᱟᱧᱪᱟᱣ ᱞᱮᱱ ᱛᱟᱦᱮᱱᱟ ᱦᱚᱞᱚᱝ᱾ ᱛᱚ ᱟᱨ ᱢᱤᱫ ᱫᱷᱟᱣ ᱞᱮ ᱵᱮᱱᱟᱣ ᱮᱫᱟ, ᱟᱹᱰᱤ ᱵᱷᱟᱹᱜᱤ ᱜᱮ ᱵᱮᱱᱟᱣ ᱠᱟᱱᱟ᱾ ᱛᱚ ᱱᱚᱣᱟ ᱫᱚ ᱠᱮᱞᱟ ᱥᱟᱞᱟᱜ ᱭᱟ ᱯᱷᱤᱨ ᱪᱤᱱᱤ ᱥᱟᱞᱟᱜ ᱥᱤᱯᱤ ᱠᱟᱛᱮ ᱠᱚ ᱡᱚᱢᱟ᱾ ᱛᱚ ᱠᱮᱞᱟ ᱢᱟ ᱵᱟᱹᱱᱩᱜ ᱟᱱᱟ, ᱛᱚ ᱪᱤᱱᱤ ᱥᱟᱞᱟᱜ ᱜᱮ ᱢᱮᱥᱟ ᱠᱟᱛᱮ ᱞᱮ ᱡᱚᱢᱟ ᱦᱟᱸᱜ ᱠᱤᱪᱷᱩ ᱜᱷᱟᱹᱲᱤᱡ ᱯᱚᱨᱮ᱾ ᱱᱚᱣᱟ ᱫᱚ ᱥᱮᱠᱮᱱᱰ ᱴᱟᱭᱤᱢ ᱵᱮᱱᱟᱜ ᱠᱟᱱᱟ᱾ ᱠᱟᱹᱡ ᱱᱟᱨᱤᱭᱮᱞ ᱦᱚᱸ ᱵᱟᱧᱪᱟᱣ ᱞᱮᱱ ᱛᱟᱦᱮᱱᱟ, ᱯᱞᱟᱥ ᱦᱚᱞᱚᱝ ᱦᱚᱸ ᱵᱟᱧᱪᱟᱣ ᱞᱮᱱᱟ, ᱚᱱᱟ ᱠᱷᱟᱹᱛᱤᱨ ᱞᱮ ᱵᱮᱱᱟᱣ ᱮᱫᱟ᱾ ᱪᱮᱫ? ᱠᱮᱲᱮᱝ, ᱠᱮᱲᱮᱝ᱾ ᱠᱮᱲᱮᱝ? ᱟᱹᱞᱩ ᱫᱚ ᱠᱮᱲᱮᱝ᱾ ᱟᱨ ᱵᱤᱞᱟᱹᱛᱤ ᱫᱚ? ᱛᱟᱠᱟᱞᱤ᱾ ᱦᱮᱸ? ᱛᱟᱠᱟᱞᱤ, ᱛᱟᱠᱟᱞᱤ᱾ ᱛᱟᱠᱟᱞᱤ᱾ ᱵᱮᱥ ᱴᱷᱤᱠ ᱵᱟᱹᱭᱥᱟᱹᱣ ᱦᱚᱴᱚ ᱠᱟᱜ ᱢᱮ᱾ क्या है? पुट्टू। ᱫᱟᱜ ᱫᱟᱜ ᱜᱮᱭᱟ᱾ ᱛᱮᱦᱮᱧ ᱫᱚ ᱠᱟᱹᱡ ᱛᱟᱞᱟᱝ ᱜᱮ ᱵᱮᱱᱟᱣ ᱠᱟᱱᱟ ᱥᱮ ᱪᱮᱫ ᱭᱟ? ᱫᱟᱜ ᱫᱟᱜ ᱜᱮ᱾ ᱠᱟᱹᱡ ᱛᱟᱞᱟᱝ ᱜᱮ ᱵᱮᱱᱟᱣ ᱞᱮᱭᱟ᱾ ᱚᱸᱰᱮ ᱡᱚᱥ ᱢᱮ ᱞᱟᱦᱟ᱾ ᱢᱤᱫ ᱴᱷᱮᱞᱟ ᱨᱮᱜᱮ ᱩᱰᱩᱠ ᱢᱮ᱾ ᱦᱳᱭ, ᱢᱤᱫ ᱴᱷᱮᱞᱟ ᱨᱮᱜᱮ ᱩᱰᱩᱠᱚᱜᱼᱟ, ᱵᱟᱲᱟᱭᱟᱢ ᱥᱮ ᱵᱟᱝ ᱜᱮ? ᱟᱨ ᱛᱟᱭᱚᱢ ᱛᱮ ᱵᱟᱵᱤᱱ ᱴᱷᱮᱞᱟᱣ ᱧᱟᱢᱟ᱾ ᱟᱫ ᱠᱮᱫ ᱜᱮᱭᱟᱭ, ᱟᱫ ᱠᱮᱫ ᱜᱮᱭᱟᱭ᱾ ᱠᱤᱪᱷᱩ ᱦᱚᱵᱮᱠ ᱱᱟ ᱛᱳᱨ ᱫᱟᱨᱟᱭ᱾ ᱴᱷᱮᱞᱟᱣ ᱢᱮ᱾ ᱦᱟᱯᱮ ᱦᱳ᱾ ᱳ ᱵᱟᱵᱟ᱾ ᱭᱟ, ᱯᱟᱹᱪᱷᱞᱟᱹ ᱨᱮᱠᱚ ᱥᱟᱵᱟ, ᱢᱤᱫ ᱫᱷᱟᱣ ᱴᱷᱮᱞᱟ ᱨᱮᱜᱮ ᱩᱰᱩᱠ ᱩᱛᱟᱹᱨ ᱦᱩᱭᱩᱜᱼᱟ᱾ ᱦᱟᱱᱟ ᱜᱮᱡᱮᱨ ᱮᱱᱟ᱾ ᱪᱚᱞᱚ, ᱪᱚᱞᱚ, ᱛᱟᱦᱮᱸ ᱦᱚᱪᱚᱱᱤᱡ᱾ ᱚᱱᱟ ᱫᱚ ᱩᱱᱟᱹᱜ ᱪᱮᱦᱨᱟ ᱵᱟᱝ᱾ ᱤᱭᱟᱹ ᱢᱟ ᱴᱷᱮᱞᱟ ᱢᱮ᱾ ᱦᱟᱯᱮ ᱟᱫ ᱠᱮᱫ ᱫᱚ᱾ ᱟᱫ ᱠᱮᱫ ᱩᱱᱤ, ᱟᱫ ᱠᱮᱫ, ᱢᱤᱫ ᱴᱷᱮᱞᱟ ᱨᱮᱜᱮ ᱩᱰᱩᱠ ᱩᱛᱟᱹᱨ᱾ ᱢᱤᱫ ᱴᱷᱮᱞᱟ ᱨᱮᱠᱚ ᱩᱰᱩᱠᱟ, ᱦᱟᱱᱮ ᱨᱮᱰᱮᱫ ᱟᱠᱟᱱ ᱜᱮᱭᱟ᱾ ᱞᱟᱴᱷᱟᱭᱮᱱᱟ ᱦᱟᱱᱟ ᱠᱚᱨᱮ᱾ ᱤᱱᱟᱹ ᱯᱚᱨᱮ ᱱᱚᱝᱠᱟ ᱥᱤᱯᱤ ᱦᱩᱭᱩᱜᱼᱟ᱾ ᱛᱤᱱᱟᱹᱜ ᱪᱤᱱᱤ ᱫᱚ ᱚᱱᱟ ᱚᱱᱩᱥᱟᱨ᱾ ᱦᱳᱭ᱾ ᱟᱨ ᱫᱟᱜ᱾ ᱟᱨ ᱡᱚᱢ ᱞᱮᱠᱷᱟᱱ ᱜᱮ᱾ ᱛᱚ ᱱᱚᱜᱼᱚᱭ ᱯᱮ ᱧᱮᱞ ᱠᱮᱫ ᱛᱟᱵᱚᱱᱟ ᱥᱟᱣᱩᱛᱷ ᱤᱱᱰᱤᱭᱟᱱ ᱰᱤᱥ ᱪᱮᱫ ᱞᱮᱠᱟ ᱱᱟᱜ᱾ ᱞᱟᱦᱟ ᱞᱟᱦᱟ ᱫᱚ ᱮᱴᱟᱜ ᱜᱮ ᱵᱩᱡᱷᱟᱹᱜᱼᱟ ᱡᱮ ᱪᱮᱫ ᱞᱮᱠᱟ ᱠᱚ ᱵᱮᱱᱟᱣᱟ ᱢᱮᱱᱛᱮ, ᱞᱮᱠᱤᱱ ᱢᱤᱫ ᱫᱷᱟᱣ ᱡᱚᱢ ᱦᱩᱭ ᱞᱮᱱ ᱜᱮ ᱡᱮ ᱪᱮᱫ ᱞᱮᱠᱟ ᱵᱩᱡᱷᱟᱹᱜ ᱠᱟᱱᱟ᱾ ᱱᱚᱣᱟ ᱱᱟᱨᱤᱭᱚᱞ ᱵᱟᱭ ᱡᱩᱛᱟ ᱵᱩᱡᱷᱟᱹᱣ, ᱚᱱᱟ ᱠᱷᱟᱹᱛᱤᱨ ᱚᱱᱠᱟᱭᱮᱱᱟ᱾ ᱚ, ᱢᱟᱱᱮ ᱱᱚᱛᱮᱱᱟᱜ ᱱᱟᱨᱤᱭᱚᱞ ᱯᱟᱞᱮ ᱩᱱᱟᱹᱜ ᱪᱮᱦᱨᱟ ᱫᱚ ᱵᱟᱝ ᱵᱷᱟᱹᱜᱤᱭᱟ, ᱡᱟᱦᱟᱸ ᱛᱤᱱᱟᱹᱜ ᱥᱟᱣᱩᱛᱷ ᱤᱱᱰᱤᱭᱟᱱ ᱨᱮᱭᱟᱜ ᱱᱟᱨᱤᱭᱚᱞ ᱵᱷᱟᱹᱜᱤᱭᱟ᱾ ᱢᱟᱱᱮ ᱱᱚᱣᱟ ᱫᱚ ᱤᱭᱟᱹ ᱧᱚᱜ ᱜᱮᱭᱟ ᱵᱚᱞᱮ, ᱠᱩᱪᱤ ᱧᱚᱜ ᱜᱮᱭᱟ ᱥᱮ ᱪᱤᱠᱟᱹ? ᱠᱩᱪᱤ ᱧᱚᱜ ᱜᱮᱭᱟ᱾ ᱛᱚ ᱢᱤᱫ ᱫᱷᱟᱣ ᱜᱟᱱ ᱡᱚᱢ ᱜᱮ ᱞᱟᱜᱟᱣ ᱞᱮᱱ ᱜᱮ, ᱤᱱᱟᱹ ᱯᱚᱨᱮ ᱪᱮᱫ ᱞᱮᱠᱟ ᱵᱩᱡᱷᱟᱹᱜᱼᱟ? ᱡᱚᱢ ᱦᱩᱭ ᱞᱮᱱ ᱜᱮ᱾ ᱥᱟᱹᱨᱤ ᱥᱟᱹᱨᱤ ᱞᱟᱹᱭ ᱢᱮ᱾ ᱵᱮᱥ ᱜᱮ᱾ ᱦᱮᱸ? ᱵᱮᱥ ᱜᱮ᱾ ᱯᱩᱨᱟᱹ ᱵᱮᱥ ᱜᱮ, ᱡᱚᱢ ᱫᱟᱲᱮᱭᱟᱜ ᱟᱢ ᱰᱷᱮᱨ ᱫᱷᱟᱨᱟ᱾ ᱤᱧ ᱢᱮᱱᱫᱟ ᱥᱮ᱾ ᱪᱮᱫ ᱞᱮᱠᱟᱭ ᱧᱮᱞᱚᱜ ᱠᱟᱱᱟ ᱚᱱᱟ ᱫᱚ? ᱤᱭᱟᱹ ᱞᱮᱠᱟ, ᱯᱩᱥᱩᱡ᱾ ᱰᱩᱢᱵᱩᱜ ᱞᱮᱠᱟ ᱴᱷᱤᱠᱟᱹᱜ ᱠᱟᱱᱟ ᱥᱮ? ᱰᱩᱢᱵᱩᱜ ᱞᱮᱠᱟ ᱵᱩᱡᱷᱟᱹᱜ ᱠᱟᱱᱟ᱾ ᱚᱱᱛᱮᱱ ᱦᱚᱲ ᱫᱚ ᱯᱟᱞᱮ ᱰᱩᱢᱵᱩᱜ ᱵᱮᱱᱟᱣ ᱵᱟᱠᱚ ᱵᱟᱲᱟᱭᱟ, ᱯᱩᱴᱴᱩ ᱠᱚ ᱵᱮᱱᱟᱣᱟ᱾ ᱯᱩᱨᱟᱹ ᱰᱩᱢᱵᱩᱜ ᱞᱮᱠᱟ ᱵᱩᱡᱷᱟᱹᱜ ᱠᱟᱱᱟ᱾ ᱟᱹᱰᱤ ᱰᱷᱮᱨᱮᱢ ᱡᱚᱢ ᱜᱚᱫ ᱠᱟᱜᱼᱟ ᱱᱚᱝᱠᱟ ᱫᱚ᱾ ᱦᱮᱸ ᱥᱮ, ᱟᱹᱰᱤ ᱜᱮ ᱵᱷᱟᱹᱜᱤ ᱜᱮ ᱵᱩᱡᱷᱟᱹᱜ ᱠᱟᱱᱟ᱾ ᱥᱮ? ᱢᱚᱥᱛ ᱵᱩᱡᱷᱟᱹᱜ ᱠᱟᱱᱟ ᱥᱮ? ᱚᱱᱟ ᱫᱚ ᱵᱮᱱᱟᱣ ᱦᱩᱭᱩᱜᱼᱟ ᱟᱨᱦᱚᱸ᱾ ᱥᱤᱢᱯᱚᱞ ᱜᱮᱭᱟ ᱵᱮᱱᱟᱣ ᱫᱚ᱾ ᱢᱟᱦᱟᱛᱚ ᱯᱤᱴᱷᱟᱹ ᱞᱮᱠᱟᱧ ᱵᱩᱡᱷᱟᱹᱣ ᱠᱮᱫᱟ᱾ ᱦᱮᱸ? ᱢᱟᱦᱟᱛᱚ ᱯᱤᱴᱷᱟᱹ ᱞᱮᱠᱟ᱾ ᱢᱟᱦᱟᱛᱚ ᱯᱤᱴᱷᱟᱹ ᱞᱮᱠᱟ᱾ ᱤᱧ ᱫᱚ ᱰᱩᱢᱵᱩᱜ ᱞᱮᱠᱟᱧ ᱵᱩᱡᱷᱟᱹᱣ ᱠᱮᱜᱼᱟ᱾ ᱡᱚᱢ ᱦᱩᱭ ᱞᱮᱱ ᱜᱮ ᱞᱚᱜᱚᱱ᱾ ᱛᱚ ᱛᱮᱦᱮᱧᱟᱜ ᱱᱟᱥᱛᱟ ᱫᱚ ᱦᱩᱭᱱᱟ, ᱛᱮᱦᱮᱧᱟᱜ ᱱᱟᱥᱛᱟ ᱛᱟᱦᱮᱸ ᱠᱟᱱᱟ ᱯᱩᱴᱴᱩ᱾ ᱡᱚᱛᱚ ᱦᱚᱲ ᱯᱮ ᱧᱮᱞ ᱠᱮᱫ ᱜᱮᱭᱟ ᱪᱮᱫ ᱞᱮᱠᱟ ᱵᱮᱱᱟᱣ ᱮᱱᱟ᱾ ᱟᱨ ᱡᱩᱫᱤ ᱵᱷᱤᱰᱤᱭᱳ ᱯᱮ ᱠᱩᱥᱤᱭᱟᱜ ᱛᱤᱧᱟ, ᱛᱚᱵᱮ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱪᱮᱱᱮᱞ ᱥᱟᱵᱥᱠᱨᱟᱭᱤᱵ ᱠᱚ ᱛᱟᱵᱚᱱ ᱯᱮ᱾ ᱟᱨ ᱡᱟᱦᱟᱸᱭ ᱠᱚ ᱤᱱᱥᱴᱟᱜᱨᱟᱢ ᱭᱟ ᱯᱷᱤᱨ ᱯᱷᱮᱥᱵᱩᱠ, ᱴᱩᱭᱴᱟᱨ ᱨᱮ ᱵᱟᱯᱮ ᱯᱷᱚᱞᱳᱤᱧ ᱠᱟᱱ ᱫᱚ, ᱚᱱᱟ ᱛᱚ ᱞᱟᱛᱟᱨ ᱰᱤᱥᱠᱨᱤᱯᱥᱚᱱ ᱨᱮ ᱞᱤᱝᱠ ᱢᱮᱱᱟᱜᱼᱟ, ᱚᱸᱰᱮ ᱠᱷᱚᱱ ᱪᱟᱞᱟᱣ ᱠᱟᱛᱮ ᱯᱷᱚᱞᱳᱤᱧ ᱛᱟᱵᱚᱱ ᱯᱮ, ᱵᱷᱟᱜᱮ ᱵᱩᱡᱷᱟᱹᱜᱼᱟ ᱢᱚᱱᱮ ᱨᱮ᱾ ᱟᱨ ᱡᱩᱫᱤ ᱵᱷᱤᱰᱤᱭᱳ ᱯᱮ ᱠᱩᱥᱤᱭᱟᱜᱼᱟ, ᱛᱚᱵᱮ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱪᱮᱱᱮᱞ ᱥᱟᱵᱥᱠᱨᱟᱭᱤᱵ ᱠᱚ ᱛᱟᱵᱚᱱ ᱯᱮ᱾ ᱟᱨ ᱡᱚᱛᱚ ᱠᱤᱪᱷᱩ ᱱᱟᱯᱟᱭ ᱜᱮ, ᱟᱨᱚ ᱦᱤᱡᱩᱜ ᱟᱹᱧ ᱱᱚᱝᱠᱟ ᱜᱮ ᱱᱟᱣᱟ ᱱᱟᱣᱟ ᱵᱷᱤᱰᱤᱭᱳ ᱟᱹᱜᱩ ᱠᱟᱛᱮ, ᱟᱨ ᱠᱤᱪᱷᱩ ᱱᱟᱣᱟ ᱱᱟᱣᱟ ᱵᱮᱱᱟᱣ ᱡᱤᱱᱤᱥ ᱟᱹᱜᱩ ᱠᱟᱛᱮ᱾ ᱛᱚ ᱱᱤᱛᱚᱜ ᱫᱚ ᱵᱟᱭ ᱵᱟᱭ᱾